ᱤᱝᱞᱤᱥ ᱨᱮ ᱱᱚᱝᱠᱟᱱᱟᱜ ᱣᱟᱨᱰ ᱧᱮᱞ ᱟᱠᱟᱫ ᱜᱮᱭᱟ ᱵᱚᱱ, everybody, everyone, somebody, someone, anybody, anyone, nobody, no one. ᱛᱚ ᱮᱵᱷᱨᱤᱵᱚᱰᱤ ᱟᱨ ᱮᱵᱷᱨᱤᱣᱟᱱ ᱫᱚ ᱛᱤᱨᱮᱵᱚᱱ ᱵᱮᱵᱚᱦᱟᱨᱟ? ᱢᱟᱱᱮ ᱵᱚᱰᱤ ᱟᱨ ᱣᱟᱱ, ᱚᱱᱟ ᱣᱟᱨᱰ ᱫᱚ ᱪᱮᱫ ᱞᱮᱠᱟ ᱠᱟᱛᱮ ᱵᱮᱵᱚᱦᱟᱨᱚᱜ ᱠᱟᱱᱟ? ᱰᱤᱯᱷᱟᱨᱮᱱᱥ ᱫᱚ ᱪᱮᱫ ᱦᱚᱸ ᱵᱟᱝ, ᱚᱞᱢᱳᱥᱴ ᱯᱩᱨᱟᱹᱯᱩᱨᱤ ᱥᱮᱢ ᱡᱤᱱᱤᱥ ᱜᱮ ᱠᱟᱱᱟ, ᱢᱟᱱᱮ ᱦᱚᱸ ᱥᱮᱢ ᱜᱮ ᱠᱟᱱᱟ, ᱥᱟᱱᱟᱢ ᱱᱚᱰᱮ ᱦᱚᱸ ᱱᱚᱣᱟ ᱦᱚᱸ ᱥᱟᱱᱟᱢ ᱜᱮ, ᱱᱚᱣᱟ ᱦᱚᱸ ᱥᱟᱱᱟᱢ ᱜᱮ, ᱵᱟᱴ ᱰᱤᱯᱷᱟᱨᱮᱱᱥ ᱠᱟᱹᱴᱤᱡ ᱛᱟᱞᱟᱝ ᱢᱮᱱᱟᱜᱼᱟ᱾ ᱚᱱᱟ ᱰᱤᱯᱷᱟᱨᱮᱱᱥ ᱫᱚ ᱪᱮᱫ ᱠᱟᱱᱟ? ᱡᱚᱠᱷᱚᱱ ᱮᱵᱷᱨᱤ ᱥᱟᱶ ᱵᱚᱰᱤ ᱮᱰᱚᱜ ᱠᱟᱱᱟ, ᱮᱵᱷᱨᱤᱵᱚᱰᱤ, ᱮᱵᱷᱨᱤᱵᱚᱰᱤ ᱫᱚ ᱦᱩᱭᱩᱜ ᱠᱟᱱᱟ ᱢᱤᱫᱴᱟᱝ casual form of introduction. Casual ᱢᱮᱱ ᱫᱚ ᱦᱩᱭᱩᱜ ᱠᱟᱱᱟ ᱜᱟᱛᱮ ᱞᱟᱹᱜᱤᱫ, ᱡᱩᱫᱤ ᱦᱩᱰᱤᱧ ᱦᱚᱲ ᱢᱮᱱᱟᱜ ᱠᱚᱣᱟ ᱩᱱᱠᱩ ᱞᱟᱹᱜᱤᱫ, ᱱᱚᱣᱟ ᱫᱚ ᱦᱩᱭᱩᱜ ᱠᱟᱱᱟ ᱮᱵᱷᱨᱤᱵᱚᱰᱤ᱾ ᱡᱮᱢᱚᱱ ᱢᱤᱫᱴᱟᱝ ᱴᱤᱪᱟᱨ ᱟᱨ ᱥᱴᱩᱰᱮᱱᱴ ᱠᱚᱭ ᱢᱮᱱ ᱫᱟᱲᱮᱭᱟᱠᱚᱣᱟ, "Everybody stand up", ᱡᱷᱚᱛᱚ ᱜᱮ ᱛᱤᱸᱜᱩᱱ ᱯᱮ, "Everybody stand up." ᱟᱨ ᱡᱚᱠᱷᱚᱱ ᱜᱮ ᱚᱱᱟ ᱮᱵᱷᱨᱤ ᱥᱟᱶ ᱣᱟᱱ ᱵᱮᱵᱚᱦᱟᱨᱚᱜ ᱠᱟᱱᱟ, ᱮᱵᱷᱨᱤ ᱣᱟᱱ, ᱣᱟᱱ ᱠᱟᱛᱷᱟ ᱫᱚ ᱡᱩᱫᱤ ᱞᱟᱹᱭᱚᱜ ᱠᱟᱱᱟ, ᱩᱱ ᱥᱚᱢᱚᱭ ᱫᱚ ᱠᱟᱹᱴᱤᱡ ᱯᱷᱚᱨᱢᱟᱞ ᱴᱳᱱ ᱠᱟᱱᱟ᱾ ᱯᱷᱚᱨᱢᱟᱞ ᱢᱮᱱ ᱫᱚ ᱨᱮᱥᱯᱮᱠᱴᱮᱰ ᱴᱳᱱ ᱠᱟᱱᱟ᱾ ᱞᱟᱭᱤᱠ ᱢᱤᱫᱴᱟᱝ ᱟᱞᱳᱪᱚᱱᱟ ᱥᱚᱵᱷᱟ ᱦᱩᱭᱩᱜ ᱠᱟᱱᱟ, ᱢᱤᱫᱴᱟᱝ ᱵᱮᱥ ᱵᱷᱟᱜᱮ ᱢᱤᱫᱴᱟᱝ ᱡᱚᱛᱚ ᱥᱮᱬᱟ ᱦᱚᱲ ᱢᱮᱱᱟᱜ ᱠᱚᱣᱟ, ᱨᱮᱥᱯᱮᱠᱴᱮᱵᱚᱞ ᱯᱤᱯᱚᱞ ᱢᱮᱱᱟᱜ ᱠᱚᱣᱟ, ᱩᱱ ᱥᱚᱢᱚᱭ ᱡᱩᱫᱤ ᱞᱟᱹᱭᱚᱜ ᱠᱟᱱᱟ, "ᱛᱤᱸᱜᱩᱱ ᱯᱮ", ᱱᱚᱰᱮ ᱫᱚ ᱡᱮᱦᱮᱛᱩ ᱡᱷᱚᱛᱚ ᱰᱤᱜᱱᱤᱯᱷᱟᱭᱤᱰ ᱦᱚᱲ ᱢᱮᱱᱟᱜ ᱠᱚᱣᱟ, ᱩᱱ ᱥᱚᱢᱚᱭ ᱫᱚ ᱞᱟᱹᱭᱚᱜᱼᱟ, "Please everyone stand up." ᱱᱚᱰᱮ ᱫᱚ ᱮᱵᱷᱨᱤᱵᱚᱰᱤ ᱫᱚ ᱵᱟᱝ, ᱱᱚᱰᱮ ᱫᱚ ᱦᱩᱭᱩᱜᱼᱟ, "Everyone stand up." ᱜᱤᱫᱽᱨᱟᱹ ᱡᱚᱠᱷᱚᱱ ᱠᱚ ᱞᱟᱹᱭᱚᱜ ᱠᱟᱱ ᱛᱟᱦᱮᱱᱟ, ᱩᱱ ᱥᱚᱢᱚᱭ ᱫᱚ ᱮᱵᱷᱨᱤᱵᱚᱰᱤ ᱞᱟᱹᱭ ᱜᱟᱱᱚᱜᱼᱟ, ᱴᱤᱪᱟᱨ ᱥᱴᱩᱰᱮᱱᱴ ᱮ ᱞᱟᱹᱭ ᱫᱟᱲᱮᱭᱟᱠᱚᱣᱟ᱾ ᱵᱟᱴ ᱢᱤᱫ ᱦᱚᱲ ᱡᱟᱦᱟᱸᱭ ᱮᱱᱟᱣᱩᱱᱥ ᱫᱟᱭ, ᱩᱱᱤ ᱡᱩᱫᱤ ᱥᱟᱱᱟᱢ ᱦᱚᱲᱮ ᱢᱮᱛᱟ ᱠᱚ ᱠᱟᱱᱟ, "ᱯᱞᱤᱡ ᱛᱤᱸᱜᱩᱱ ᱯᱮ", ᱩᱱ ᱥᱚᱢᱚᱭ ᱫᱚ ᱦᱩᱭᱩᱜᱼᱟ ᱮᱵᱷᱨᱤᱣᱟᱱ᱾ ᱱᱤᱭᱟᱹ ᱴᱩᱠᱩ ᱜᱮ ᱰᱤᱯᱷᱟᱨᱮᱱᱥ ᱠᱟᱱᱟ᱾ ᱥᱮᱢ ᱥᱟᱢᱵᱚᱰᱤ, ᱥᱟᱢᱣᱟᱱ, ᱡᱷᱚᱛᱚ ᱦᱚᱲ ᱞᱟᱹᱜᱤᱫ ᱜᱮ ᱠᱮᱡᱩᱣᱟᱞ ᱞᱟᱹᱜᱤᱫ ᱫᱚ ᱥᱟᱢᱵᱚᱰᱤ, ᱯᱟᱨᱴᱤᱠᱩᱞᱟᱨ ᱡᱩᱫᱤ ᱠᱟᱹᱴᱤᱡ ᱞᱟᱹᱭᱚᱜ ᱠᱟᱱᱟ, ᱩᱱ ᱫᱚ ᱦᱩᱭᱩᱜ ᱠᱟᱱᱟ ᱥᱟᱢᱣᱟᱱ᱾ ᱣᱟᱱ ᱮᱱᱰ ᱵᱚᱰᱤ ᱨᱮᱱᱟᱜ ᱱᱚᱣᱟ ᱜᱮ ᱰᱤᱯᱷᱟᱨᱮᱱᱥ᱾ ᱵᱟᱴ ᱱᱚᱣᱟ ᱮᱵᱷᱨᱤᱵᱚᱰᱤ, ᱥᱟᱢᱵᱚᱰᱤ, ᱮᱱᱤᱵᱚᱰᱤ, ᱱᱳᱵᱚᱰᱤ ᱡᱤᱱᱤᱥ ᱫᱚ ᱪᱮᱫ ᱠᱟᱱᱟ? ᱦᱚᱸ, ᱱᱚᱰᱮ ᱯᱤᱠᱪᱟᱨ ᱧᱮᱞ ᱯᱮ, ᱱᱚᱣᱟᱛᱮ ᱵᱩᱡᱷᱟᱹᱣ ᱦᱚᱪᱚᱭᱮᱫᱤᱧ᱾ ᱱᱩᱠᱩ ᱫᱚ ᱥᱟᱯᱳᱡᱽ ᱦᱚᱲ ᱠᱟᱱᱟ ᱠᱚ, ᱟᱹᱰᱤᱜᱟᱱ ᱡᱟᱦᱟᱸᱭ ᱜᱮ ᱦᱚᱲ ᱠᱟᱱᱟ ᱠᱚ, ᱳᱠᱮ, ᱦᱚᱲ ᱠᱟᱱᱟ ᱠᱚ᱾ ᱛᱚ ᱦᱚᱲ ᱟᱛᱮ ᱠᱟᱛᱮ ᱤᱧ ᱵᱩᱡᱷᱟᱹᱣ ᱦᱚᱪᱚ ᱞᱮᱜᱮ, ᱮᱵᱷᱨᱤᱵᱚᱰᱤ ᱢᱟᱱᱮ ᱫᱚ ᱦᱩᱭᱩᱜ ᱠᱟᱱᱟ ᱥᱟᱱᱟᱢ ᱠᱚᱜᱮ, ᱡᱷᱚᱛᱚ ᱦᱚᱲ, ᱮᱵᱷᱨᱤᱵᱚᱰᱤ ᱥᱮ ᱮᱵᱷᱨᱤᱣᱟᱱ, ᱡᱷᱚᱛᱚ ᱠᱚ ᱤᱱᱠᱞᱩᱰᱚᱜ ᱠᱟᱱᱟ, ᱮᱵᱷᱨᱤᱣᱟᱱ᱾ ᱧᱮᱞ ᱯᱮ, ᱚᱠᱚᱭ ᱦᱚᱸ ᱟᱣᱩᱴ ᱫᱚ ᱵᱟᱹᱱᱩᱜ ᱠᱚᱣᱟ, ᱥᱟᱨᱠᱮᱞ ᱵᱷᱤᱛᱤᱨ ᱨᱮ ᱥᱟᱱᱟᱢ ᱠᱚᱜᱮ ᱢᱮᱱᱟᱜ ᱠᱚᱣᱟ᱾ ᱥᱟᱢᱵᱚᱰᱤ ᱧᱮᱞ ᱯᱮ, ᱱᱩᱠᱩ ᱟᱹᱰᱤ ᱜᱟᱱ ᱦᱚᱲ ᱠᱚ ᱛᱟᱦᱮᱸ ᱠᱟᱱᱟ, ᱚᱱᱟ ᱢᱩᱫᱽᱨᱮ ᱡᱟᱦᱟᱸᱭ ᱜᱮ, ᱥᱟᱢᱣᱟᱱ, ᱥᱟᱢᱵᱚᱰᱤ, ᱡᱟᱦᱟᱸᱭ ᱢᱤᱫ ᱦᱚᱲ ᱯᱟᱨᱴᱤᱠᱩᱞᱟᱨᱞᱤ, ᱱᱩᱭ ᱥᱟᱯᱳᱡᱽ ᱞᱤᱧ ᱱᱩᱭ ᱦᱩᱭᱱᱟᱭ, ᱥᱟᱢᱵᱚᱰᱤ, ᱟᱣᱩᱴ ᱚᱯᱷ ᱚᱞ, ᱡᱟᱦᱟᱸᱭ ᱜᱮ ᱢᱤᱫ ᱦᱚᱲ ᱦᱩᱭᱱᱟᱭ, ᱥᱚᱢᱵᱚᱰᱤ᱾ ᱮᱱᱤᱵᱚᱰᱤ, ᱮᱱᱤᱵᱚᱰᱤ ᱢᱟᱱᱮ ᱡᱟᱦᱟᱸᱭ ᱜᱮ ᱦᱩᱭ ᱫᱟᱲᱮᱭᱟᱜᱼᱟᱭ, ᱡᱟᱦᱟᱸᱭ ᱜᱮ᱾ ᱱᱩᱭ ᱦᱚᱸ ᱦᱩᱭ ᱫᱟᱲᱮᱭᱟᱜᱼᱟᱭ, ᱱᱩᱭ ᱦᱚᱸ ᱦᱩᱭ ᱫᱟᱲᱮᱭᱟᱜᱼᱟᱭ, ᱱᱩᱭ ᱦᱚᱸ ᱦᱩᱭ ᱫᱟᱲᱮᱭᱟᱜᱼᱟᱭ, ᱥᱮ ᱱᱩᱭ ᱦᱚᱸ ᱦᱩᱭ ᱫᱟᱲᱮᱭᱟᱜᱼᱟᱭ, ᱡᱟᱦᱟᱸᱭᱟᱜ ᱜᱮ ᱠᱟᱛᱷᱟ ᱦᱩᱭ ᱫᱟᱲᱮᱭᱟᱜᱼᱟ᱾ Anyone, please raise your hand. ᱡᱟᱦᱟᱸᱭ ᱜᱮ ᱛᱤ ᱛᱩᱞ ᱛᱟᱯᱮ, ᱡᱟᱦᱟᱸᱭ ᱜᱮ᱾ ᱩᱱ ᱫᱚ ᱡᱟᱦᱟᱸᱭᱟᱜ ᱠᱟᱛᱷᱟ ᱜᱮ ᱞᱟᱹᱭᱚᱜ ᱠᱟᱱᱟ, ᱛᱚ ᱱᱚᱰᱮ ᱦᱩᱭᱱᱟ ᱮᱱᱤᱵᱚᱰᱤ᱾ ᱟᱨ ᱱᱚᱣᱟ ᱫᱚ ᱥᱚᱢᱵᱚᱰᱤ ᱫᱚ ᱛᱤᱨᱮ ᱞᱟᱹᱭᱚᱜ ᱠᱟᱱᱟ? Please somebody come here. ᱟᱯᱮ ᱢᱩᱫᱽᱨᱮ ᱡᱟᱦᱟᱸᱭ ᱜᱮ ᱢᱤᱫ ᱦᱚᱲ ᱦᱤᱡᱩᱜ ᱯᱮ, ᱡᱟᱦᱟᱸᱭ ᱢᱟᱱᱮ ᱢᱤᱫᱴᱟᱝ ᱯᱟᱨᱴᱤᱠᱩᱞᱟᱨᱞᱤ ᱢᱤᱫᱴᱟᱝ ᱞᱟᱹᱭᱱᱟ, ᱦᱮᱸ, ᱟᱢ ᱦᱤᱡᱩᱜ ᱢᱮ, ᱳᱠᱮ, ᱩᱱ ᱫᱚ ᱦᱩᱭᱱᱟ ᱥᱚᱢᱵᱚᱰᱤ᱾ ᱮᱱᱰ ᱱᱳᱵᱚᱰᱤ ᱫᱚ ᱪᱮᱫ ᱦᱩᱭᱱᱟ? ᱚᱠᱚᱭ ᱦᱚᱸ ᱵᱟᱝ, ᱠᱟᱴ, ᱚᱠᱚᱭ ᱦᱚᱸ ᱟᱞᱚᱯᱮ ᱦᱤᱡᱩᱜᱼᱟ, nobody will talk, ᱚᱠᱚᱭ ᱦᱚᱸ ᱟᱞᱚᱯᱮ ᱨᱚᱲᱟ, ᱛᱚ ᱱᱳᱵᱚᱰᱤ᱾ ᱱᱚᱣᱟ ᱜᱮ ᱦᱩᱭᱱᱟ nobody, somebody, anybody and everybody. Thank you.